ᱫᱟ ᱯᱟᱫᱢᱟ, ᱯᱟᱫᱢᱟ, ᱞᱟᱜᱽᱲᱮ ᱯᱟᱫᱢᱟ, ᱫᱟ᱾ ᱭᱟ, ᱵᱮᱥ ᱴᱷᱤᱠ ᱛᱟᱲᱟᱢ ᱢᱮᱥᱮ ᱫᱟᱫᱟ᱾ ᱦᱮᱸ? ᱵᱮᱥ ᱴᱷᱤᱠ ᱛᱟᱲᱟᱢ ᱢᱮᱥᱮ᱾ ᱵᱮᱥ ᱴᱷᱤᱠ? ᱦᱳᱭ, ᱵᱮᱥ ᱴᱷᱤᱠ ᱛᱟᱲᱟᱢ᱾ ᱜᱟᱹᱲᱤ ᱫᱚ ᱚᱠᱟᱭᱮᱱᱟ, ᱜᱟᱹᱲᱤ? ᱜᱟᱹᱲᱤ ᱫᱚ ᱜᱟᱹᱲᱤ ᱟᱥᱮ ᱫᱚ ᱪᱟᱵᱟ ᱠᱮᱜᱼᱟ ᱵᱚ ᱟᱫᱚ᱾ ᱪᱟᱵᱟᱭᱮᱱᱟ? ᱨᱩᱣᱟᱹᱲ ᱠᱟᱱᱟ ᱞᱮ ᱚᱲᱟᱜ ᱛᱮᱞᱮ᱾ ᱚᱱᱮ ᱵᱚᱱ ᱟᱛᱟᱝ ᱞᱮᱫ ᱫᱚ ᱵᱩᱨᱟᱹ ᱠᱚᱨᱮ, ᱚᱠᱚᱭᱮ ᱫᱚᱦᱚ ᱠᱟᱜᱼᱟ? ᱱᱚᱣᱟ ᱫᱚ ᱦᱟᱱᱠᱤᱱ ᱫᱚᱦᱚ ᱠᱟᱜᱼᱟ ᱠᱤᱱ᱾ ᱢᱟᱹᱡᱷᱤ ᱛᱟᱹᱠᱤᱱ᱾ ᱢᱟᱹᱡᱷᱤ ᱟᱨ ᱥᱤᱢᱟᱹᱞ᱾ ᱮᱭᱟ, ᱟᱞᱚᱢ ᱥᱟᱵᱤᱧᱟ, ᱤᱧ ᱫᱚ ᱵᱟᱹᱧ ᱵᱩᱞ ᱟᱠᱟᱱᱟ᱾ ᱭᱟ, ᱟᱢ ᱫᱚ ᱡᱟᱹᱥᱛᱤᱢ ᱵᱩᱞ ᱟᱠᱟᱱᱟ᱾ ᱦᱮᱸ? ᱤᱧ ᱫᱚ ᱠᱟᱹᱡ ᱫᱤᱥᱟᱹ ᱢᱮᱱᱟᱜ ᱛᱤᱧ ᱦᱟᱞᱟ, ᱟᱢ ᱫᱚ ᱯᱩᱨᱟᱹ ᱫᱤᱥᱟᱹ ᱫᱚᱢ ᱵᱷᱚᱨᱟᱣ ᱩᱛᱟᱹᱨ ᱠᱟᱜ ᱛᱟᱢᱟ᱾ ᱩᱱᱟᱹᱜ ᱫᱚ ᱵᱟᱹᱧ ᱵᱩᱞ ᱟᱠᱟᱱᱟ ᱯᱟᱞᱮ᱾ ᱚᱠᱟᱨᱮ ᱵᱟᱢ ᱵᱩᱞ ᱟᱠᱟᱱᱟ? ᱱᱚᱜᱼᱚᱭ ᱤᱧ ᱛᱤᱸᱜᱩ ᱫᱟᱲᱮᱭᱟᱜ ᱠᱟᱱ ᱜᱮᱭᱟ᱾ ᱤᱧᱤᱧ ᱥᱟᱵ ᱠᱟᱜ ᱢᱮᱛᱮ ᱟᱢ ᱫᱚᱢ ᱛᱤᱸᱜᱩ ᱟᱠᱟᱱᱟ, ᱵᱩᱡᱷᱟᱹᱣ᱾ ᱦᱟᱯᱮ, ᱦᱟᱯᱮ, ᱚᱱᱟ ᱡᱮ ᱥᱮᱨᱮᱧ, ᱡᱷᱟᱱᱴᱤ ᱫᱷᱟᱨᱮ ᱫᱷᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱭᱟ, ᱠᱟᱠᱲᱟ ᱯᱟᱹᱥᱤᱧ ᱚᱰᱟᱣ ᱞᱮᱫᱼᱟ᱾ ᱦᱳᱭ᱾ ᱤᱱᱟᱹ ᱯᱚᱨᱮ ᱵᱟᱹᱧ ᱧᱟᱢ ᱞᱮᱫ ᱫᱚ, ᱚᱠᱚᱭᱟᱭ ᱤᱫᱤ ᱠᱮᱜᱼᱟ? ᱱᱚᱣᱟ ᱫᱚ ᱥᱮᱨᱮᱧ ᱠᱟᱱ ᱫᱚ᱾ ᱚᱦᱚ, ᱥᱮᱨᱮᱧ ᱠᱟᱱᱟ᱾ ᱦᱳᱭ᱾ ᱱᱚᱣᱟ ᱫᱚ ᱜᱟᱹᱲᱤ ᱥᱮᱨᱮᱧ ᱠᱟᱱᱟ ᱱᱚᱣᱟ ᱫᱚ᱾ ᱥᱮᱨᱮᱧ᱾ ᱦᱳᱭ᱾ ᱟᱪᱪᱷᱟ, ᱚᱲᱟᱜ ᱫᱩ ᱱᱚᱰᱮ ᱠᱷᱚᱡ ᱨᱩᱣᱟᱹᱲ ᱢᱮ, ᱤᱧ ᱫᱚ ᱚᱲᱟᱜ ᱤᱧ ᱥᱮᱱ ᱫᱟᱲᱮᱭᱟᱜᱼᱟ᱾ ᱥᱮᱱ ᱫᱟᱲᱮᱭᱟᱜ ᱜᱮᱭᱟᱢ᱾ ᱦᱮᱸ᱾ ᱛᱤᱸᱜᱩ ᱴᱟᱨᱦᱟᱣ ᱠᱟᱱᱟ᱾ ᱦᱮᱸ, ᱯᱩᱨᱟᱹ ᱱᱚᱜᱼᱚᱭ ᱟᱲᱟᱜ ᱤᱧ ᱦᱟᱸᱜ᱾ ᱱᱚᱜᱼᱚᱭ, ᱱᱚᱜᱼᱚᱭ ᱛᱤᱸᱜᱩ᱾ ᱪᱮᱞᱮ, ᱪᱮᱞᱮ? ᱴᱷᱤᱠ ᱢᱟ, ᱟᱢ ᱫᱚ ᱤᱧ ᱴᱷᱮᱱ ᱠᱷᱚᱱ ᱟᱢ ᱢᱟ ᱫᱟᱞ ᱢᱮᱭᱟ ᱠᱚ, ᱤᱧ ᱦᱚᱸ ᱫᱟᱞ ᱦᱚᱪᱚᱧ ᱞᱟᱹᱜᱤᱫ ᱟᱢ, ᱵᱩᱡᱷᱟᱹᱣ? ᱟᱢ ᱩᱱᱟᱹᱜ ᱫᱚ ᱵᱟᱹᱧ ᱵᱩᱞ ᱟᱠᱟᱱᱟ᱾ ᱵᱟᱝᱟ, ᱮᱛᱮ ᱠᱟᱛᱷᱟ ᱵᱟᱝᱟ, ᱵᱩᱡᱷᱟᱹᱣ? ᱤᱧ ᱚᱲᱟᱜ ᱛᱤᱧ ᱥᱮᱴᱮᱨ ᱢᱮᱭᱟ, ᱛᱟᱨᱯᱚᱨᱮ ᱡᱟᱦᱟᱱᱟᱜ ᱫᱚ ᱡᱟᱦᱟᱱᱟᱜ ᱦᱩᱭᱮᱱ, ᱵᱩᱡᱷᱟᱹᱣ? ᱥᱮᱨᱮᱧ ᱟᱢᱟᱜ, ᱢᱟᱱᱮ, ᱫᱤᱥᱟᱹ ᱠᱚ ᱟᱫ ᱠᱮᱫ ᱛᱟᱦᱮᱸᱫ᱾ ᱛᱤᱸᱜᱩ ᱫᱟᱲᱮᱭᱟᱜ ᱠᱟᱱ ᱜᱮᱭᱟ᱾ ᱦᱳ᱾ ᱢᱟᱥᱮ ᱟᱨ ᱢᱤᱫ ᱢᱩᱪᱟᱹᱫ ᱥᱮᱨᱮᱧ, ᱥᱮᱨᱮᱧ᱾ ᱭᱟ, ᱦᱟᱯᱮ᱾ ᱭᱟ, ᱦᱟᱯᱮ, ᱱᱚᱰᱮ ᱫᱚ ᱟᱞᱚᱢ ᱵᱮᱡᱟ᱾ ᱭᱟ, ᱭᱟ, ᱵᱮᱡ ᱩᱛᱟᱹᱨᱟ, ᱟᱢ ᱫᱚ ᱵᱟᱢ ᱜᱟᱱᱚᱜᱼᱟ ᱱᱚᱰᱮ᱾ ᱪᱚ ᱢᱟ, ᱚᱲᱟᱜ ᱢᱟᱧ ᱥᱮᱴᱮᱨ, ᱭᱟ, ᱦᱟᱯᱮ, ᱥᱮᱴᱮᱨ ᱢᱮ᱾ ᱢᱩᱪᱟᱹᱫ ᱥᱮᱨᱮᱧ ᱯᱟᱞᱮ᱾ ᱢᱩᱪᱟᱹᱫ ᱫᱚ ᱱᱚᱰᱮ ᱫᱚ ᱵᱟᱝ, ᱚᱲᱟᱜ ᱞᱟᱝ ᱥᱮᱴᱮᱨ, ᱟᱢ ᱢᱟᱲᱟᱝ ᱵᱟᱢ ᱜᱟᱱᱚᱜᱼᱟ, ᱪᱚᱞᱚ ᱢᱟᱲᱟᱝ, ᱪᱚ, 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 ᱪᱚ᱾ ᱭᱟ, ᱴᱷᱤᱠ ᱥᱮ ᱛᱟᱲᱟᱢ ᱛᱟᱲᱟᱢ ᱛᱟᱲᱟᱢ᱾ ᱦᱟᱯᱮ, ᱦᱟᱯᱮ, ᱦᱟᱯᱮ᱾ ᱤᱧ ᱢᱮᱛᱟᱵᱤᱱ ᱠᱟᱱ ᱛᱟᱦᱮᱸᱫ ᱟᱞᱚᱵᱤᱱ ᱧᱩᱭᱟ᱾ ᱵᱟᱝᱟ, ᱵᱷᱩᱞ ᱠᱟᱛᱮ ᱵᱤᱱ ᱦᱮᱡ ᱮᱱ ᱜᱮ᱾ ᱦᱟᱯᱮ, ᱦᱟᱯᱮ, ᱟᱨ, ᱦᱟᱯᱮ, ᱦᱟᱯᱮ, ᱢᱟᱥᱮ, ᱵᱮᱡ ᱫᱷᱟᱹᱨᱤᱡ ᱫᱟᱜ ᱧᱩ ᱦᱚᱪᱚ ᱠᱟᱫᱟ ᱵᱤᱱ᱾ ᱦᱟᱯᱮ, ᱦᱟᱯᱮ, ᱦᱟᱯᱮ᱾ ᱴᱷᱤᱠᱮᱢ ᱵᱩᱡᱷᱟᱹᱣᱟ ᱥᱮ? ᱴᱷᱤᱠᱮᱢ ᱵᱩᱡᱷᱟᱹᱣᱟ? ᱦᱮᱸ? ᱴᱷᱤᱠᱮᱢ ᱵᱩᱡᱷᱟᱹᱣᱟ? ᱭᱟ, ᱤᱧ ᱫᱚ ᱵᱟᱹᱧ ᱵᱩᱞ ᱟᱠᱟᱱᱟ᱾ ᱵᱟᱢ ᱵᱩᱞ ᱟᱠᱟᱱᱟ, ᱛᱷᱤᱨᱚᱜ ᱢᱮ᱾ ᱮᱱᱟ ᱫᱚᱧ ᱢᱮᱛᱟᱢ ᱠᱟᱱᱟ ᱟᱞᱚᱢ ᱧᱩᱭᱟ᱾ ᱟᱞᱚᱢ ᱪᱟᱞᱟᱜ ᱫᱟᱲᱮᱭᱟᱜᱼᱟ ᱥᱮᱱ ᱜᱮ᱾ ᱵᱩᱡᱷᱟᱹᱣ ᱵᱟᱹᱦᱩ, ᱱᱚᱣᱟ ᱡᱮ ᱦᱟᱱᱟ ᱴᱚᱞᱟ ᱱᱩᱠᱩ ᱢᱩᱪᱟᱹᱫ ᱚᱲᱟᱜ ᱨᱮᱱᱟᱜ, ᱵᱩᱡᱷᱟᱹᱣ? ᱦᱳᱭ, ᱢᱩᱪᱟᱹᱫ᱾ ᱱᱚᱣᱟ ᱡᱷᱟᱨ ᱠᱚ ᱮᱢᱟᱫ ᱞᱮᱭᱟ ᱠᱚ, ᱱᱚᱣᱟ ᱡᱷᱟᱨ ᱨᱮ ᱟᱹᱰᱤ ᱚᱱᱟ ᱡᱷᱟᱨ ᱧᱩ ᱛᱮᱜᱮ ᱱᱩᱭ ᱨᱩᱵᱤ ᱫᱚ ᱡᱟᱹᱥᱛᱤ ᱫᱚᱭ ᱵᱩᱞ ᱮᱱᱟ᱾ ᱨᱩᱵᱤ ᱵᱩᱞ ᱟᱠᱟᱱᱟ᱾ ᱩᱱᱤ ᱥᱟᱵ ᱟᱹᱜᱩ ᱠᱮᱫ ᱢᱮᱭᱟ, ᱟᱢ ᱜᱮ ᱡᱟᱹᱥᱛᱤ ᱢᱟᱢ ᱵᱩᱞ ᱟᱠᱟᱱᱟ᱾ ᱵᱟᱝᱟ, ᱤᱧᱤᱧ ᱥᱟᱵ ᱟᱹᱜᱩ ᱠᱟᱫᱮᱭᱟ᱾ ᱠᱚᱭᱚᱜᱚᱜ ᱢᱮ ᱱᱚᱰᱮ, ᱚᱠᱚᱭ ᱥᱟᱵ ᱱᱚᱜᱼᱚᱭ ᱤᱧ ᱯᱟᱨᱮᱧ ᱥᱟᱵ ᱠᱟᱫᱮᱭᱟ ᱱᱚᱜᱼᱚᱭ᱾ ᱵᱟᱹᱵᱩ, ᱡᱟᱦᱟᱸ ᱵᱩᱡᱷᱟᱹᱣ ᱠᱟᱱ ᱥᱮ, ᱦᱤᱞᱤ, ᱩᱱᱟᱹᱜ ᱨᱟᱹᱜᱤ ᱨᱟᱹᱜᱤ ᱫᱚ ᱵᱟᱝ, ᱨᱟᱹᱜᱤ ᱫᱚ ᱵᱟᱝ᱾ ᱯᱟᱨᱟᱵᱽ ᱠᱟᱱᱟ, ᱠᱟᱹᱡ ᱡᱟᱹᱥᱛᱤ ᱠᱚ ᱧᱩ ᱡᱟᱹᱥᱛᱤ ᱢᱤᱫᱴᱮᱱ ᱠᱟᱜᱼᱟ ᱞᱤᱧ᱾ ᱥᱮᱨᱮᱧ ᱟᱸᱡᱚᱢ ᱢᱮ, ᱢᱩᱪᱟᱹᱫ ᱥᱮᱨᱮᱧ, ᱢᱤᱫᱴᱮᱱ᱾ ᱟᱫᱚ ᱟᱞᱚᱢ ᱥᱮᱨᱮᱧᱟ, ᱢᱩᱪᱟᱹᱫ ᱠᱚᱫᱚ ᱵᱷᱮᱡ ᱠᱮᱜ ᱟᱢ ᱯᱟᱨᱟ ᱱᱤᱛᱚᱜ᱾ ᱦᱟᱯᱮ, ᱥᱮᱨᱮᱧ ᱫᱚᱧ ᱵᱟᱹᱧ ᱵᱟᱹᱜᱤᱭᱟ᱾ ᱥᱮᱨᱮᱧ ᱜᱮᱭᱟ? ᱥᱮᱨᱮᱧ, ᱦᱮᱸ᱾ ᱟᱢ ᱛᱮᱦᱮᱧ ᱟᱞᱚᱢ ᱥᱮᱨᱮᱧ, ᱟᱨᱦᱚᱸᱢ ᱵᱷᱮᱡᱟ, ᱵᱩᱡᱷᱟᱹᱣ᱾ ᱦᱮᱸ? ᱟᱨᱦᱚᱸᱢ ᱵᱷᱮᱡᱟ᱾ ᱟᱨᱦᱚᱸᱧ ᱵᱷᱮᱡᱟ᱾ ᱟᱨᱦᱚᱸᱢ ᱵᱷᱮᱡᱟ᱾ ᱟᱞᱚᱢ ᱥᱮᱨᱮᱧᱟ᱾ ᱮᱢᱠᱷᱟᱱ ᱫᱚ ᱱᱮᱢᱟ ᱞᱮᱯᱮ ᱜᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱦᱟᱯᱮᱭᱟ᱾ ᱠᱚᱪᱟ ᱠᱚᱪᱟ ᱥᱤᱢ ᱪᱮᱫ ᱞᱟᱹᱭ ᱠᱮᱜᱼᱟ? ᱡᱚᱢ ᱪᱟᱵᱟ ᱠᱚ᱾ ᱮᱭ, ᱛᱷᱤᱨᱚᱜ ᱵᱤᱱ᱾ ᱢᱤᱫᱴᱤᱡ ᱥᱤᱢ ᱡᱚᱴᱮᱫ ᱛᱮᱫ ᱡᱚᱴᱮᱫ ᱛᱤᱧ ᱵᱤᱱ ᱥᱮ, ᱵᱟᱹᱧ ᱯᱟᱦᱟᱨ ᱠᱟᱜ ᱵᱤᱱᱟ ᱡᱩᱫᱤ ᱵᱤᱱ ᱴᱷᱤᱠᱟᱹᱧᱟ᱾ ᱭᱟ, ᱟᱢ ᱨᱮᱱ ᱥᱤᱢ ᱫᱚ ᱵᱟᱝᱟ, ᱵᱩᱡᱷᱟᱹᱣ ᱵᱟᱝ? ᱚᱱᱟ ᱫᱚ ᱥᱮᱨᱮᱧ ᱠᱟᱱᱟ᱾ ᱚᱱᱟ ᱫᱚ ᱛᱮᱦᱮᱧ ᱫᱚ ᱥᱮᱨᱮᱧ᱾ ᱥᱮᱨᱮᱧ ᱠᱮᱜᱼᱟ ᱞᱮ ᱱᱚᱝᱠᱟ᱾ ᱚᱱᱟ ᱢᱮᱱᱛᱮ ᱪᱮᱫ ᱠᱚᱪᱟ ᱠᱚᱪᱟ ᱥᱮ ᱡᱷᱚᱛᱚ ᱞᱮ ᱡᱚᱢ ᱪᱟᱵᱟ ᱠᱚᱣᱟ᱾ ᱤᱧ ᱞᱟᱹᱭᱮᱫ ᱠᱚ ᱪᱮ ᱤᱧ ᱨᱮᱱ ᱥᱤᱢ ᱯᱮ ᱡᱚᱢ ᱠᱚ ᱞᱟᱜᱟᱜ᱾ ᱵᱟᱠᱷᱟᱱ ᱵᱟᱹᱧ ᱟᱲᱟᱜ ᱟᱯᱮᱭᱟ᱾ ᱜᱟᱹᱰᱤ ᱜᱟᱹᱰᱤ ᱥᱟᱦᱟᱱ ᱫᱚᱞᱮ ᱴᱷᱮᱠᱟᱣ ᱪᱟᱵᱟ᱾ ᱦᱟᱴᱟᱜ ᱦᱟᱴᱟᱜ ᱦᱚᱞᱚᱝ ᱫᱚᱞᱮ ᱞᱮᱴᱚ ᱤᱱᱟᱹᱜ ᱜᱮ ᱥᱮᱨᱮᱧ ᱵᱤᱱ᱾ ᱪᱚᱞᱚ, ᱟᱢ ᱡᱟᱹᱯᱤᱫ ᱡᱚᱝᱟᱜ ᱢᱮ, ᱪᱚᱞᱚ᱾ ᱡᱟᱹᱯᱤᱫ ᱦᱩᱭᱩᱜᱼᱟ᱾ ᱪᱚᱞᱚ᱾ ᱟᱹᱲᱤᱥ ᱜᱮᱢ ᱵᱩᱡᱷᱟᱹᱣᱟ᱾ ᱪᱚ, ᱪᱚ, ᱪᱚ᱾ ᱟᱞᱚ ᱵᱟᱵᱟ᱾ ᱟᱹᱰᱤ ᱵᱟᱹᱲᱛᱤ ᱥᱚ ᱠᱟᱱ ᱛᱟᱢᱟ, ᱵᱩᱡᱷᱟᱹᱣ ᱫᱟᱫᱟ᱾ ᱟᱹᱰᱤ ᱵᱟᱹᱲᱛᱤ ᱥᱚ ᱠᱟᱱᱟ᱾ ᱭᱟ, ᱥᱚ ᱨᱮᱦᱚᱸ ᱟᱯᱱᱟᱨᱟᱜ ᱡᱤᱱᱤᱥ ᱜᱮ ᱫᱚ ᱡᱚᱢ ᱨᱩᱣᱟᱹᱲ ᱦᱚᱸ ᱜᱟᱱᱚᱜ ᱜᱮᱭᱟ᱾ ᱡᱚᱢ ᱨᱩᱣᱟᱹᱲ᱾ ᱪᱷᱤ, ᱦᱤᱡᱩᱜ ᱢᱮ ᱞᱚᱜᱚᱱ᱾ ᱪᱚ, ᱪᱚ᱾